ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱚᱰᱮ ᱟᱹᱛᱩ ᱪᱤᱭᱟᱹ ᱵᱚᱱ ᱧᱮᱞᱟ᱾ ᱥᱮᱫᱟᱭ ᱟᱵᱚᱨᱮᱱ ᱦᱟᱯᱲᱟᱢ ᱠᱚ ᱚᱠᱟ ᱞᱮᱠᱟ ᱟᱹᱛᱩ ᱠᱚ ᱪᱤᱭᱟᱹ ᱞᱮᱜᱼᱟ, ᱚᱱᱟ ᱱᱚᱰᱮ ᱵᱚᱱ ᱧᱮᱞᱟ᱾ ᱥᱮᱫᱟᱭ ᱫᱚ ᱦᱚᱲ ᱠᱚᱢ ᱵᱚ ᱛᱟᱦᱮᱸ ᱠᱟᱱᱟ ᱟᱨ ᱞᱮᱞᱮᱝ ᱜᱮ ᱢᱮᱞᱟᱱ ᱚᱛ ᱦᱟᱥᱟ ᱛᱟᱦᱮᱸ ᱠᱟᱱᱟ᱾ ᱚᱱᱟᱛᱮ ᱥᱮᱫᱟᱭ ᱟᱵᱚᱨᱮᱱ ᱦᱟᱯᱲᱟᱢ ᱠᱚᱫᱚ ᱵᱟᱥᱟ ᱵᱚᱥᱠᱚᱫ ᱟᱠᱟᱱ ᱴᱷᱟᱶ ᱥᱮ ᱢᱤᱫᱴᱟᱝ ᱴᱚᱴᱷᱟ ᱨᱮᱠᱚ ᱥᱟᱸᱜᱮ ᱞᱮᱱᱠᱷᱟᱱ, ᱚᱱᱟ ᱴᱚᱴᱷᱟ ᱨᱮ ᱛᱟᱦᱮᱱ ᱴᱷᱟᱶ ᱠᱚ ᱠᱩᱪᱤᱛ ᱞᱮᱱᱠᱷᱟᱱ, ᱪᱟᱥᱵᱟᱥ ᱴᱷᱟᱶ ᱠᱚ ᱟᱱᱟᱴ ᱞᱮᱱᱠᱷᱟᱱ, ᱛᱤᱱᱟᱹᱝ ᱜᱟᱱ ᱦᱚᱲ ᱫᱚ ᱚᱸᱰᱮ ᱠᱷᱚᱱ ᱮᱴᱟᱜ ᱴᱚᱴᱷᱟ ᱥᱮᱱ ᱥᱟᱦᱟᱜ ᱨᱮᱭᱟᱜ ᱠᱚ ᱴᱷᱟᱹᱣᱠᱟᱹᱭᱟ᱾ ᱟᱨ ᱵᱟᱝᱠᱷᱟᱱ ᱥᱮᱫᱟᱭ ᱟᱵᱚ ᱦᱟᱯᱲᱟᱢ ᱠᱚᱫᱚ ᱡᱚᱛᱚ ᱦᱚᱲ ᱜᱮ ᱚᱱᱟ ᱴᱚᱴᱷᱟ ᱥᱮ ᱚᱱᱟ ᱫᱤᱥᱚᱢ ᱵᱟᱹᱜᱤ ᱠᱟᱛᱮ ᱮᱴᱟᱜ ᱫᱤᱥᱚᱢ ᱥᱮ ᱮᱴᱟᱜ ᱴᱚᱴᱷᱟ ᱛᱚᱞᱟᱥ ᱨᱮᱠᱚ ᱚᱰᱚᱠᱚᱜ ᱛᱟᱦᱮᱱ, ᱡᱟᱦᱟᱸ ᱨᱮᱫᱚ ᱞᱮᱞᱮᱝ ᱜᱮᱫ ᱚᱛ ᱦᱟᱥᱟ ᱛᱟᱦᱮᱱᱟ, ᱥᱟᱱᱟᱢ ᱦᱚᱲ ᱱᱟᱯᱟᱭ ᱨᱮᱠᱚ ᱛᱟᱦᱮᱸ ᱫᱟᱲᱮᱭᱟᱜᱼᱟ᱾ ᱚᱱᱠᱟᱱ ᱚᱛ ᱦᱟᱥᱟ ᱧᱮᱞ ᱠᱟᱛᱮ ᱟᱹᱛᱩ ᱫᱤᱥᱚᱢ ᱠᱚ ᱵᱮᱱᱟᱣ ᱛᱟᱦᱮᱱ᱾ ᱚᱱᱠᱟ ᱜᱮ ᱱᱚᱰᱮ ᱫᱚ ᱟᱹᱛᱩ ᱪᱤᱭᱟᱹ ᱠᱟᱛᱷᱟ ᱵᱚ ᱧᱮᱞᱟ᱾ ᱱᱟᱦᱟᱜ ᱚᱛ ᱦᱟᱥᱟ ᱠᱚ ᱠᱩᱪᱤᱛ ᱤᱫᱤᱭᱮᱱᱟ, ᱟᱹᱛᱩ ᱪᱤᱭᱟᱹ ᱠᱚᱫᱚ ᱵᱟᱝ ᱦᱩᱭᱩᱜ ᱠᱟᱱᱟ ᱯᱟᱞᱮ᱾ ᱟᱫᱚ ᱯᱟᱹᱦᱤᱞ ᱡᱩᱜᱽ ᱨᱮ ᱟᱵᱚᱨᱮᱱ ᱦᱟᱯᱲᱟᱢ ᱠᱚ ᱟᱹᱛᱩ ᱠᱚ ᱚᱠᱟ ᱞᱮᱠᱟ ᱠᱚ ᱪᱤᱭᱟᱹ ᱞᱮᱜᱼᱟ, ᱚᱱᱟ ᱵᱚ ᱧᱮᱞᱟ᱾ ᱱᱚᱣᱟ ᱟᱹᱛᱩ ᱪᱤᱭᱟᱹ ᱠᱟᱛᱷᱟ ᱠᱩᱠᱞᱤ ᱫᱚ ᱵᱤᱱᱤᱰ ᱠᱚᱨᱮ ᱦᱤᱡᱩᱜ ᱜᱮᱭᱟ, ᱯᱟᱹᱴᱷᱩᱣᱟᱹ ᱠᱚ ᱜᱚᱲᱚ ᱯᱮ ᱧᱟᱢᱟ ᱢᱮᱱᱛᱮ ᱤᱧᱟᱹᱜ ᱟᱸᱥ᱾ ᱟᱹᱛᱩ ᱫᱚ ᱚᱱᱠᱟᱱ ᱴᱷᱟᱶ ᱠᱚ ᱠᱷᱚᱡᱟᱨᱟ ᱥᱮᱠᱚ ᱪᱤᱭᱟᱹᱭᱟ, ᱡᱟᱦᱟᱸ ᱨᱮᱫᱚ ᱚᱱᱟ ᱥᱩᱨ ᱠᱚᱨᱮ ᱱᱟᱯᱟᱭ ᱪᱟᱥᱵᱟᱥ ᱡᱟᱭᱜᱟ ᱛᱟᱦᱮᱸ ᱠᱚᱜᱼᱟ ᱟᱨ ᱚᱱᱟ ᱥᱩᱨ ᱠᱚᱨᱮ ᱫᱟᱜ ᱞᱤᱸᱜᱤᱱ ᱡᱷᱟᱨᱱᱟ ᱟᱨ ᱵᱟᱝ ᱜᱟᱰᱟ ᱞᱤᱸᱜᱤ ᱯᱟᱨᱚᱢ ᱠᱚᱜᱼᱟ ᱟᱨ ᱚᱱᱟ ᱡᱟᱭᱜᱟ ᱫᱚ ᱡᱮᱢᱚᱱ ᱫᱤᱲᱦᱟᱹ ᱴᱷᱟᱶ ᱦᱩᱭ ᱠᱚᱜᱼᱟ᱾ ᱱᱚᱝᱠᱟᱱ ᱴᱷᱟᱶ ᱜᱮ ᱟᱹᱛᱩ ᱵᱮᱱᱟᱣ ᱞᱟᱹᱜᱤᱫ ᱫᱚᱠᱚ ᱪᱤᱭᱟᱹᱭᱟ᱾ ᱟᱹᱛᱩ ᱚᱠᱚᱭ ᱦᱚᱛᱮ ᱛᱮᱠᱚ ᱪᱤᱭᱟᱹᱭᱟ? ᱟᱹᱛᱩ ᱫᱚ ᱟᱹᱛᱷᱟᱹᱣᱲᱤ ᱦᱚᱲ ᱟᱱᱛᱮ ᱪᱤᱭᱟᱹ ᱫᱚ ᱵᱟᱝ ᱵᱩᱜᱤᱭᱟ᱾ ᱟᱹᱛᱩ ᱫᱚ ᱢᱤᱫ ᱟᱹᱠᱤᱞᱟᱱ ᱯᱩᱨᱩᱫᱷᱩᱞ ᱦᱟᱲᱟᱢ ᱟᱱᱛᱮ ᱡᱟᱦᱟᱸ ᱵᱤᱨ ᱨᱮ ᱟᱹᱛᱩ ᱵᱮᱱᱟᱣ ᱞᱟᱹᱜᱤᱫ ᱠᱚ ᱩᱭᱦᱟᱹᱨ ᱠᱟᱜᱼᱟ, ᱚᱱᱟ ᱵᱤᱨ ᱠᱚ ᱵᱚᱞᱚᱱᱟ᱾ ᱚᱱᱟ ᱵᱤᱨ ᱥᱮ ᱚᱱᱟ ᱴᱚᱴᱷᱟ ᱵᱚᱞᱚᱱ ᱚᱠᱛᱚ ᱨᱮ ᱥᱟᱹᱜᱩᱱ ᱟᱨ ᱚᱥᱟᱹᱜᱩᱱ ᱠᱟᱛᱷᱟ ᱫᱚᱠᱚ ᱧᱮᱞ ᱤᱫᱤᱭᱟ᱾ ᱥᱟᱹᱜᱩᱱ ᱠᱟᱛᱷᱟ ᱫᱚ ᱡᱩᱫᱤ ᱱᱚᱝᱠᱟ ᱦᱩᱭᱩᱜᱼᱟ, ᱵᱤᱨ ᱵᱚᱞᱚᱱ ᱚᱠᱛᱚ ᱨᱮ ᱡᱩᱫᱤ ᱵᱟᱴᱟ ᱠᱚ, ᱪᱮᱬᱮ ᱠᱚ ᱩᱰᱟᱹᱵᱼᱟ, ᱮᱱᱠᱷᱟᱱ ᱠᱚ ᱢᱮᱱᱟ, ᱦᱟᱯᱮᱱ ᱫᱤᱱ ᱨᱮ ᱱᱚᱣᱟ ᱴᱚᱴᱷᱟ ᱨᱮᱫᱚ ᱟᱵᱚ ᱦᱚᱸ ᱵᱟᱵᱚ ᱛᱟᱦᱮᱸ ᱫᱟᱲᱮᱭᱟᱜᱼᱟ᱾ ᱢᱤᱫ ᱫᱤᱱ ᱦᱤᱞᱳᱜ ᱫᱚ ᱪᱮᱬᱮ ᱠᱚᱠᱚ ᱩᱰᱟᱹᱣᱮᱱ ᱞᱮᱠᱟ ᱜᱮ ᱟᱵᱚ ᱦᱚᱸᱵᱚ ᱩᱰᱟᱹᱣ ᱥᱟᱦᱟ ᱡᱚᱝᱟ᱾ ᱟᱨ ᱡᱩᱫᱤ ᱵᱤᱨ ᱨᱮ ᱛᱟᱹᱨᱩᱵ ᱯᱟᱸᱡᱟ ᱠᱚᱠᱚ ᱧᱟᱢᱟ, ᱮᱱᱠᱷᱟᱱ ᱫᱚᱠᱚ ᱢᱮᱱᱟ, ᱛᱟᱭᱚᱢ ᱵᱤᱫᱟᱹᱞ ᱱᱚᱣᱟ ᱴᱚᱴᱷᱟ ᱨᱮᱠᱚ ᱵᱟᱥᱟ ᱵᱚᱥᱠᱚᱫ ᱟᱠᱟᱱ ᱦᱚᱲ ᱫᱚ ᱩᱛᱤ ᱥᱩᱛᱤ ᱠᱚ ᱜᱟᱹᱲᱭᱟᱹᱜᱼᱟ, ᱮᱱᱮᱡ ᱥᱮᱨᱮᱧ ᱨᱮᱜᱮ ᱜᱷᱟᱱᱮ ᱥᱮ ᱞᱮᱛᱟᱲ ᱠᱚ ᱞᱟᱵᱟᱫᱷᱤᱭᱟᱹᱣ ᱠᱚᱜᱼᱟ᱾ ᱠᱟᱹᱢᱤ ᱠᱚᱦᱚᱸ ᱵᱟᱝ ᱧᱮᱞ ᱠᱟᱛᱮ ᱡᱚᱛᱚ ᱠᱟᱹᱢᱤ ᱠᱚ ᱰᱷᱤᱞᱟᱹᱣ ᱪᱟᱵᱟᱭ ᱛᱟᱠᱚᱣᱟ᱾ ᱟᱨ ᱥᱟᱨ ᱥᱟᱹᱜᱩᱱ ᱥᱟᱵ ᱨᱮ ᱱᱚᱣᱟ ᱠᱚ ᱡᱩᱫᱤ ᱵᱟᱠᱚ ᱧᱟᱢᱟ, ᱮᱱᱠᱷᱟᱱ ᱱᱟᱯᱟᱭ ᱥᱟᱹᱜᱩᱱ ᱠᱚ ᱧᱟᱢ ᱠᱮᱜᱼᱟ ᱢᱮᱱᱛᱮ ᱢᱚᱱᱮ ᱠᱟᱛᱮ ᱚᱸᱰᱮ ᱜᱮ ᱛᱟᱦᱮᱱ ᱞᱟᱹᱜᱤᱫ ᱠᱚ ᱴᱷᱟᱹᱣᱠᱟᱹ ᱩᱨᱤᱡᱟ᱾ ᱟᱫᱚ ᱚᱸᱰᱮ ᱜᱮ ᱟᱹᱛᱩ ᱛᱮᱸᱜᱮᱞ ᱞᱟᱹᱜᱤᱫ ᱠᱚ ᱜᱚᱴᱟᱭᱟ᱾ ᱱᱚᱜᱼᱚᱭ ᱱᱚᱝᱠᱟ ᱥᱮᱫᱟᱭ ᱟᱵᱚᱨᱮᱱ ᱦᱟᱯᱲᱟᱢ ᱠᱚᱫᱚ ᱟᱹᱛᱩ ᱠᱚ ᱪᱤᱭᱟᱹ ᱞᱮᱫ ᱛᱟᱦᱮᱱ᱾